ᱥᱟᱞᱟ ᱵᱮᱢᱟᱱ ᱦᱟᱲᱟᱢ, ᱛᱩᱭᱩ ᱛᱩᱭᱩ ᱠᱟᱱᱟᱢ ᱱᱤᱛᱚᱜ ᱫᱚ᱾ ᱟᱢ ᱯᱩᱨᱟᱹ ᱯᱟᱹᱯᱤ ᱦᱟᱲᱟᱢ ᱜᱮᱛᱮ ᱢᱮᱱᱛᱮ ᱵᱟᱹᱧ ᱵᱟᱲᱟᱭᱟ᱾ ᱟᱨ ᱵᱟᱝᱠᱷᱟᱱ ᱥᱟᱞᱟ ᱟᱢᱟᱜ ᱢᱟᱭᱟᱢ ᱛᱮ ᱵᱮᱱᱟᱣ ᱢᱟᱲᱟᱝ ᱨᱮᱜᱮ ᱤᱧ ᱟᱭᱳ ᱞᱟᱡ ᱠᱷᱚᱱ ᱫᱚᱧ ᱫᱟᱹᱲ ᱥᱟᱦᱟ ᱠᱚᱜᱼᱟ᱾ ᱱᱚᱣᱟ ᱢᱟ ᱟᱢ ᱵᱟᱠᱷᱨᱟ ᱜᱮ ᱡᱚᱛᱚᱣᱟᱜ ᱤᱧ ᱧᱩ ᱠᱟᱫᱟ᱾ ᱪᱮᱫ ᱮᱢ ᱪᱤᱠᱟᱹᱭᱟ ᱤᱧ ᱵᱟᱠᱷᱨᱟ ᱫᱚ? ᱪᱮᱫ ᱮᱢ ᱪᱤᱠᱟᱹᱭᱟ? ᱱᱚᱣᱟ ᱨᱮ ᱡᱚᱛᱚᱧ ᱯᱩᱭᱥᱟᱹ ᱠᱚᱧ ᱦᱚᱭᱚᱜ ᱵᱟᱲᱟ ᱠᱮᱫ ᱠᱚᱛᱮ, ᱦᱮᱸ᱾ ᱚᱱᱟ ᱵᱟᱹᱨᱯᱟᱫᱟ ᱨᱮ ᱢᱚᱬᱮ ᱛᱟᱞᱟ ᱵᱤᱞᱰᱤᱝ ᱤᱧ ᱴᱷᱚᱠᱟᱣ᱾ ᱮᱭ, ᱵᱟᱹᱨᱯᱟᱫᱟ ᱢᱚᱬᱮ ᱵᱤᱞᱰᱤᱝ ᱮᱢ ᱴᱷᱚᱠᱟᱣᱤᱧ ᱠᱟᱱᱟ, ᱚᱱᱟ ᱫᱚ ᱵᱟᱭ ᱨᱟᱹᱯᱩᱫᱚᱜᱼᱟ? ᱵᱮᱱᱟᱣ ᱠᱟᱛᱮ ᱵᱟᱝᱟ, ᱴᱷᱚᱠᱟᱣᱤᱧᱟᱭ᱾ ᱭᱟ, ᱟᱢ ᱯᱟᱹᱯᱤ ᱦᱟᱲᱟᱢ᱾ ᱭᱟ, ᱦᱚᱭᱚᱭ ᱫᱚ ᱦᱚᱸ ᱵᱮᱥ ᱦᱚᱲᱮᱢ ᱦᱚᱭᱚ ᱠᱟ, ᱴᱷᱤᱠ ᱜᱮᱭᱟ᱾ ᱭᱟ, ᱩᱱᱤ ᱨᱟᱺᱰᱤ ᱵᱩᱲᱦᱤ ᱦᱚᱸ ᱵᱟᱢ ᱟᱲᱟᱜ ᱟᱫᱮᱭᱟ᱾ ᱪᱮᱫ ᱟᱫᱚ? ᱚᱱᱟ ᱢᱟ ᱱᱟᱹᱜᱤᱭᱟ ᱰᱩᱢᱨᱩ᱾ ᱦᱮᱸ, ᱱᱟᱹᱜᱤᱭᱟ ᱰᱩᱢᱨᱩ᱾ ᱩᱱᱤ ᱰᱩᱢᱨᱩ ᱜᱮᱛᱚ ᱰᱩᱢᱨᱩ ᱞᱮᱠᱟ ᱥᱟᱵᱤᱱ ᱞᱮᱠᱟᱭ ᱮᱱᱮᱡ ᱠᱮᱫ ᱢᱮᱭᱟ, ᱦᱮᱸ? ᱩᱱᱤᱭᱟᱜ ᱠᱷᱟᱹᱛᱤᱨ ᱫᱚ ᱟᱢ ᱯᱟᱯ ᱮᱢ ᱠᱟᱹᱢᱤ ᱟᱠᱟᱫ, ᱵᱩᱡᱷᱟᱹᱣ? ᱟᱢ ᱯᱟᱯ ᱮᱢ ᱠᱟᱹᱢᱤ ᱟᱠᱟᱫ ᱥᱮ ᱟᱢ ᱛᱷᱟᱱᱟ ᱨᱮ ᱦᱚᱰᱚᱨ ᱤᱫᱤ ᱢᱮ᱾ ᱦᱮᱸ? ᱛᱷᱟᱱᱟ ᱨᱮ ᱦᱟᱡᱚᱛ ᱨᱮ ᱠᱷᱟᱹᱲ ᱢᱮᱭᱟ᱾ ᱛᱷᱟᱱᱟ ᱠᱷᱟᱹᱲ ᱠᱟᱛᱮ ᱢᱮᱛᱟᱢ ᱠᱟᱹᱱᱟᱹᱧ, ᱯᱟᱹᱯᱤ ᱦᱟᱲᱟᱢ ᱫᱚ ᱟᱢ ᱥᱟᱞᱟᱜ ᱯᱟᱹᱥᱤ ᱠᱷᱩᱱᱴᱤ ᱨᱮᱠᱚ ᱟᱠᱟ ᱢᱮᱭᱟ᱾ ᱦᱮᱸ᱾ ᱯᱟᱹᱥᱤ ᱢᱮᱭᱟ ᱠᱚ ᱟᱢ ᱫᱚ᱾ ᱯᱟᱹᱥᱤ ᱢᱮᱭᱟ ᱠᱚ᱾ ᱦᱮᱸ, ᱯᱟᱹᱥᱤ ᱢᱮᱭᱟ ᱠᱚ᱾ ᱯᱟᱹᱥᱤ ᱢᱮᱭᱟ ᱠᱚ, ᱦᱮᱸ᱾ ᱢᱮᱱᱠᱷᱟᱱ ᱦᱚᱴᱚᱜ ᱠᱚ ᱦᱟᱹᱥᱩᱧ ᱠᱟᱱᱟ᱾ ᱦᱚᱴᱚᱜ ᱠᱚ ᱦᱟᱹᱥᱩ ᱢᱮᱭᱟ᱾ ᱮ ᱛᱩᱭᱩ, ᱦᱮᱸ᱾ ᱵᱟᱝᱠᱷᱟᱱ ᱩᱱᱠᱩ ᱛᱷᱟᱱᱟ ᱵᱟᱹᱵᱩ ᱫᱚ ᱢᱮᱛᱟ ᱠᱚᱢ ᱟᱞᱚ ᱠᱚ ᱯᱟᱹᱥᱤᱧ ᱢᱟ, ᱵᱚᱨᱚᱝ ᱠᱚ ᱠᱟᱹᱥᱤᱧ᱾ ᱦᱮᱭ! ᱥᱟᱞᱟ ᱫᱚ ᱵᱷᱮᱲᱟ ᱥᱮᱢ ᱵᱚᱫᱟ ᱠᱟᱱᱟ, ᱠᱟᱹᱥᱤ ᱢᱮᱛᱟ ᱠᱚ᱾ ᱟᱢ ᱱᱩᱱᱟᱹᱜ ᱵᱟᱢ ᱠᱟᱹᱢᱤ ᱟᱠᱟᱫ, ᱜᱚᱡ ᱠᱟᱛᱮ ᱦᱟᱱᱟ ᱯᱚᱨᱮ ᱢᱮᱛᱟᱢ ᱠᱟᱹᱱᱟᱹᱧ, ᱥᱟᱞᱟ ᱡᱚᱢ ᱨᱮ ᱥᱤᱫᱩᱯ ᱛᱮ ᱵᱤᱫ ᱠᱟᱛᱮ ᱠᱚᱨᱟᱛ ᱛᱮ ᱜᱮᱫ ᱢᱮᱭᱟ᱾ ᱟᱢ ᱦᱟᱲᱟᱢ ᱫᱚ ᱵᱩᱡᱷᱟᱹᱣ ᱠᱮᱜᱼᱟᱢ, ᱩᱱᱟᱹᱜ ᱵᱟᱢ ᱠᱟᱹᱢᱤ ᱟᱠᱟᱫ᱾ ᱟᱢ ᱵᱟᱵᱟ ᱠᱟᱹᱱᱟᱹᱧ, ᱠᱟᱹᱴᱤᱡ ᱰᱷᱤᱞ ᱧᱚᱜ ᱠᱚ᱾ ᱰᱷᱤᱞ? ᱥᱟᱞᱟ ᱰᱷᱤᱞ ᱫᱚ ᱰᱷᱤᱞ᱾ ᱮ ᱜᱚ᱾ ᱪᱮᱫ? ᱮ ᱵᱟᱹᱦᱩ᱾ ᱭᱟ ᱵᱟᱹᱦᱩ, ᱟᱞᱚᱢ ᱢᱮᱛᱟᱭᱟ᱾ ᱢᱮ, ᱩᱱᱤ ᱫᱚ ᱫᱟᱭᱟ ᱜᱮ ᱨᱟᱜ ᱜᱮᱭᱟ᱾ ᱪᱮᱫ ᱞᱟᱹᱜᱤᱫ ᱨᱟᱜᱟᱭ? ᱰᱟᱹᱝᱨᱤ ᱢᱮᱨᱚᱢ ᱠᱟᱱᱟᱭ, ᱨᱟᱜᱟ ᱠᱟᱭ᱾ ᱵᱟᱝᱟ, ᱩᱱᱤ ᱨᱟᱜ ᱜᱮᱭᱟ᱾ ᱨᱟᱜ ᱦᱚᱪᱚᱣᱟᱱᱮ, ᱦᱚᱲᱮ ᱨᱟᱜ ᱦᱚᱪᱚ ᱠᱟᱜ ᱩᱱ ᱥᱚᱢᱚᱭ ᱪᱮᱫ ᱞᱮᱠᱟᱭ ᱵᱩᱡᱷᱟᱹᱣ ᱠᱮᱫᱟ? ᱱᱤᱛᱚᱜ ᱟᱡ ᱠᱷᱟᱱ ᱫᱚ ᱨᱟᱜ ᱜᱮᱭᱟ, ᱨᱟᱜ᱾ ᱟᱢ ᱵᱟᱹᱨᱩᱰᱟ ᱞᱮᱠᱟ ᱩᱣᱟᱹ ᱩᱣᱟᱹ ᱨᱮᱦᱚᱸ ᱵᱟᱢ ᱨᱟᱜ ᱧᱟᱢᱟ᱾ ᱟᱞᱚᱢ ᱤᱫᱤᱭᱮᱭᱟ ᱛᱷᱟᱱᱟ᱾ ᱭᱟ, YouTube ᱠᱚᱨᱮ ᱟᱹᱰᱤ ᱠᱚᱲᱟ ᱟᱲᱟᱜ ᱜᱮᱭᱟ ᱠᱚ᱾ ᱤᱫᱤᱭᱟᱹᱧ᱾ ᱱᱤᱛᱚᱜ ᱦᱟᱡᱚᱛ ᱨᱤᱧ ᱠᱷᱟᱹᱲ ᱠᱟᱱᱟ᱾ ᱯᱟᱹᱯᱤ ᱦᱟᱲᱟᱢ ᱫᱚ ᱱᱩᱭ ᱦᱟᱡᱚᱛ ᱨᱮ᱾ ᱮ ᱵᱟᱹᱦᱩ᱾ ᱦᱮᱸ᱾ ᱦᱳᱭ ᱵᱟ᱾ ᱢᱟᱥᱮ ᱦᱚᱯᱚᱱ, ᱤᱧ ᱫᱚ ᱢᱮᱛᱟᱭ ᱢᱮ, ᱤᱧ ᱫᱚ ᱟᱲᱟᱜ ᱠᱟᱹᱧ ᱢᱟ᱾ ᱦᱮᱸ᱾ ᱡᱟᱦᱟᱸ ᱛᱤᱥᱚᱜ ᱜᱤᱫᱽᱨᱟᱹ ᱠᱚᱧ ᱵᱷᱩᱞᱟᱹᱣ ᱵᱟᱲᱟ᱾ ᱦᱳᱭ! ᱤᱧ ᱜᱤᱫᱽᱨᱟᱹ ᱵᱷᱩᱞᱟᱹᱣ ᱵᱟᱝ᱾ ᱮᱠᱫᱚᱢ ᱯᱟᱹᱯᱤ ᱦᱟᱲᱟᱢ, ᱩᱢᱩᱞ ᱦᱚᱸ ᱟᱞᱚ ᱤᱧ ᱨᱮᱱ ᱜᱤᱫᱽᱨᱟᱹ ᱟᱞᱚ ᱯᱟᱲᱟᱜ᱾ ᱮ ᱜᱚ, ᱱᱤᱛᱚᱜ ᱡᱩᱫᱤ ᱞᱟᱡ ᱨᱮ ᱜᱤᱫᱽᱨᱟᱹ ᱢᱮᱱᱟᱭᱟ, ᱢᱮᱛᱟᱢ ᱠᱟᱹᱱᱟᱹᱧ ᱞᱟᱡ ᱨᱮᱜᱮ ᱰᱚᱨᱟ ᱠᱟᱭ ᱢᱮ᱾ ᱦᱮᱸ, ᱰᱚᱨᱟ ᱠᱟᱭ ᱢᱮ ᱥᱟᱞᱟ, ᱫᱟᱹᱲ ᱚᱰᱚᱠ ᱛᱚᱨᱟ ᱡᱩᱫᱤ ᱱᱩᱭ ᱥᱮᱫ ᱮ ᱦᱤᱡᱩᱜᱼᱟ, ᱰᱚᱨᱟ ᱚᱰᱚᱠ ᱢᱮ᱾ ᱮᱱᱛᱮ ᱨᱮᱦᱚᱸ ᱱᱩᱭ ᱯᱟᱹᱯᱤ ᱦᱟᱲᱟᱢ ᱥᱟᱞᱟ ᱢᱤᱫ ᱪᱚᱣᱟᱭ᱾ ᱵᱩᱡᱷᱟᱹᱣ ᱠᱮᱫᱟᱢ? ᱭᱟ, ᱟᱲᱟᱜ ᱠᱟᱹᱧ ᱢᱮ ᱛᱩᱭᱩ᱾ ᱦᱮᱸ? ᱟᱲᱟᱜ ᱠᱟᱹᱢᱟᱹᱧ᱾ ᱟᱢ ᱫᱚ ᱵᱟᱹᱧ ᱟᱲᱟᱜ ᱠᱟᱢᱟ, ᱟᱢ ᱫᱚ᱾ ᱦᱟᱯᱮ, ᱤᱧ, ᱟᱢ ᱵᱟᱵᱟ ᱦᱟᱸᱜ ᱚᱱᱠᱟᱢ ᱠᱚᱥᱴᱚᱭ ᱠᱟᱱᱟ, ᱦᱟᱱᱟ ᱯᱩᱨᱤ ᱨᱮ ᱥᱮᱛᱟ ᱡᱚᱱᱚᱢᱮᱢ ᱧᱟᱢᱟ᱾ ᱦᱮᱸ, ᱥᱮᱛᱟ ᱡᱚᱱᱚᱢ᱾ ᱛᱟᱦᱞᱮ ᱫᱚ ᱯᱩᱥᱤᱢ ᱡᱚᱱᱚᱢ ᱵᱟᱹᱧ᱾ ᱱᱤᱛᱚᱜ ᱡᱟᱦᱟᱸ ᱦᱚᱲᱮᱢ ᱥᱟᱛᱟᱣ ᱟᱠᱟᱫ ᱠᱚᱣᱟ ᱥᱮ, ᱩᱱ ᱡᱚᱠᱷᱚᱱ ᱛᱟᱢ ᱦᱚᱲ ᱥᱟᱞᱟ ᱦᱚᱨᱚ ᱦᱩᱭᱩᱜᱼᱟ, ᱯᱩᱥᱤ ᱞᱮᱠᱟ᱾ ᱵᱩᱡᱷᱟᱹᱣ ᱠᱮᱜᱼᱟᱢ? ᱮᱸᱜᱟ ᱞᱮᱢᱮᱨ ᱞᱮᱢᱮᱨᱚᱜ ᱠᱟᱱ ᱨᱩᱴᱤ ᱛᱟᱢ᱾ ᱪᱟᱢᱟ ᱦᱟᱲᱟᱢ᱾ ᱪᱚᱞ, ᱫᱮᱱᱟ ᱦᱟᱡᱚᱛ ᱤᱧ᱾ ᱦᱮᱸ᱾ ᱵᱟᱝ, ᱵᱟᱝ, ᱩᱱᱤ ᱨᱟᱺᱰᱤ ᱵᱩᱲᱦᱤ ᱨᱮ ᱴᱷᱤᱯᱟᱹ ᱦᱚᱪᱚ᱾ ᱟᱪᱪᱷᱟ, ᱚᱱᱟ ᱠᱟᱜᱚᱡᱽ ᱫᱚ ᱚᱲᱟᱜ ᱨᱮ ᱢᱮᱱᱟᱜᱼᱟ ᱥᱮ ᱱᱩᱭ ᱴᱷᱮᱱ ᱜᱮ ᱢᱮᱱᱟᱜᱼᱟ? ᱦᱮᱸ ᱪᱚᱝ, ᱦᱟᱯᱮᱧ ᱧᱮᱞ ᱞᱮᱜᱮ᱾ ᱢᱟᱥᱮ ᱦᱟᱛᱟᱣ ᱢᱮ, ᱦᱟᱛᱟᱣ ᱢᱮ᱾ ᱧᱮᱞ ᱢᱮ, ᱟᱱᱰᱟᱨ ᱵᱷᱤᱛᱤᱨ ᱠᱚᱨᱮ ᱠᱷᱟᱹᱲ ᱠᱟᱜ᱾ ᱪᱚ, ᱦᱟᱱᱟ ᱯᱟᱴᱟ ᱧᱮᱞ ᱢᱮ᱾ ᱧᱮᱞᱮ ᱠᱟᱱᱟ ᱱᱩᱭ ᱯᱟᱹᱯᱤ᱾ ᱦᱮᱸ? ᱵᱟᱝ, ᱵᱟᱝ, ᱱᱚᱣᱟ ᱠᱟᱜᱚᱡᱽ ᱮᱢ ᱤᱫᱤ ᱛᱚᱨᱟᱭᱟ, ᱚᱱᱟ ᱦᱚᱸ ᱯᱟᱹᱥᱤ ᱛᱚᱨᱟ ᱠᱮᱫ᱾ ᱭᱟ, ᱦᱟᱲᱟᱢ ᱥᱟᱞᱟ᱾ ᱚᱱᱟ ᱵᱟᱭ ᱵᱟᱭᱟ ᱟᱹᱵᱤᱱ᱾ ᱵᱟᱭ ᱵᱟᱭᱟ ᱫᱚ ᱪᱮᱫ? ᱟᱪᱪᱷᱟ, ᱚᱱᱟ ᱠᱟᱜᱚᱡᱽ ᱫᱚ ᱩᱱᱤ ᱨᱟᱺᱰᱤ ᱵᱩᱲᱦᱤ ᱮᱢᱟᱭ ᱢᱮ, ᱦᱮᱸ? ᱩᱱᱤ ᱜᱮ ᱮᱢᱟᱭ ᱢᱮ, ᱟᱨ ᱱᱩᱭ ᱫᱚ ᱛᱷᱟᱱᱟᱧ ᱤᱫᱤᱭᱮ ᱠᱟᱱᱟ, ᱵᱩᱡᱷᱟᱹᱣ? ᱦᱳᱭ᱾ ᱪᱚᱞ᱾ ᱤᱫᱤᱭ ᱢᱮ ᱞᱚᱜᱚᱱ᱾ ᱚᱱᱟ ᱵᱟᱱᱟ ᱴᱷᱟᱱᱰᱟ ᱠᱟᱛᱮ ᱨᱮᱦᱚᱸ ᱨᱟᱲᱟ ᱫᱩ ᱟᱹᱜᱩᱭ ᱢᱮ᱾ ᱨᱟᱲᱟ? ᱦᱳᱭ᱾ ᱨᱟᱲᱟ? ᱦᱳᱭ᱾ ᱠᱟᱲᱟ ᱞᱮᱠᱟ ᱱᱤᱛᱚᱜ ᱞᱟᱝ ᱚᱨ ᱤᱫᱤ ᱢᱮᱭᱟ᱾ ᱮ ᱵᱟᱹᱦᱩ᱾ ᱪᱟᱞᱟᱜ ᱵᱤᱱ᱾ ᱮ ᱵᱟᱹᱦᱩ᱾ ᱪᱟᱞᱟᱜ ᱵᱤᱱ ᱥᱮ᱾ ᱮ ᱵᱟᱹᱦᱩ᱾ ᱪᱟᱞᱟᱜ ᱵᱤᱱ᱾ ᱮ ᱵᱟᱹᱦᱩ᱾ ᱪᱟᱞᱟᱜ ᱵᱤᱱ᱾ ᱮ ᱵᱟᱹᱦᱩ᱾ ᱞᱚᱜᱚᱱ ᱤᱫᱤ ᱵᱤᱱ᱾ ᱪᱟᱞᱟᱜ ᱵᱤᱱ᱾ ᱮ ᱵᱟ, ᱪᱟᱞᱟᱜ ᱵᱤᱱ᱾ ᱮ ᱵᱟ, ᱪᱟᱞᱟᱜ ᱵᱤᱱ᱾ ᱦᱟᱲᱟᱢ᱾ ᱛᱟᱦᱞᱮ ᱟᱢ ᱦᱚᱲᱮᱢ ᱦᱚᱭᱚ ᱵᱟᱲᱟᱭ ᱠᱚᱣᱟ, ᱱᱤᱛᱚᱜ ᱵᱟᱹᱦᱩ ᱵᱟᱹᱦᱩ ᱠᱟᱱᱟ᱾ ᱦᱟᱱᱛᱮ ᱤᱧ ᱪᱟᱞᱟᱣ ᱞᱮᱱ ᱜᱮ᱾